ᱮᱭ ᱡᱮ ᱱᱟᱭ ᱠᱟᱱ ᱛᱟᱠᱚ᱾ ᱥᱟᱱᱛᱟᱞᱤ ᱵᱟᱵᱟ, ᱪᱮᱫ ᱠᱟᱨᱴᱩᱱ ᱧᱮᱞᱟᱢ? ᱪᱮᱫ ᱠᱟᱨᱴᱩᱱ? ᱜᱟᱹᱰᱤ ᱠᱟᱨᱴᱩᱱ ᱨᱮ᱾ ᱜᱟᱹᱰᱤ ᱠᱟᱨᱴᱩᱱ᱾ ᱟᱨ ᱛᱟᱨᱯᱚᱨᱮ ᱫᱟᱠᱟ ᱡᱚᱢ᱾ ᱫᱟᱠᱟ ᱡᱚᱢ᱾ ᱩᱛᱩ ᱡᱚᱢ᱾ ᱩᱛᱩ ᱡᱚᱢ᱾ ᱟᱨ ᱫᱟᱜ ᱫᱮ᱾ ᱵᱚᱞ ᱛᱚ, ᱫᱟᱜ ᱫᱮ᱾ ᱫᱟᱜ ᱫᱮ᱾ ᱮᱫᱤᱠᱮ ᱵᱚᱞ, ᱵᱷᱤᱰᱤᱭᱳ ᱢᱮ ᱫᱮᱠᱷ ᱠᱮ ᱵᱚᱞ, ᱫᱟᱜ ᱫᱮ᱾ ᱮᱴᱩᱠ ᱠᱮ ᱞᱟᱜᱮ, ᱮᱴᱟ ᱠᱮ ᱞᱟᱜᱮ? ᱵᱟᱹᱵᱩ᱾ ᱧᱩᱛᱩᱢ ᱪᱮᱫ? ᱵᱟᱹᱵᱩᱣᱟᱜ ᱧᱩᱛᱩᱢ ᱪᱮᱫ? ᱮᱴᱩ ᱵᱟᱵᱟ᱾ ᱧᱩᱛᱩᱢ ᱪᱮᱫ ᱵᱟᱹᱵᱩᱣᱟᱜ? ᱫᱮᱵ ᱴᱩᱰᱩ᱾ ᱫᱮᱵ ᱴᱩᱰᱩ᱾ ᱢᱮᱱ ᱢᱮ᱾ ᱧᱩᱛᱩᱢ ᱤᱧᱟᱹᱜ ᱧᱩᱛᱩᱢ ᱫᱮᱵ ᱴᱩᱰᱩ᱾ ᱢᱮᱱ ᱢᱮ ᱯᱟᱯᱟ᱾ ᱤᱧᱟᱹᱜ ᱧᱩᱛᱩᱢ ᱫᱮᱵ ᱴᱩᱰᱩ᱾ ᱮᱫᱤᱠᱮ ᱵᱷᱤᱰᱤᱭᱳ ᱢᱮ ᱵᱚᱞ᱾ ᱮᱭ ᱡᱮ, ᱵᱷᱤᱰᱤᱭᱳ ᱫᱤᱭᱮ ᱫᱮᱠᱷ ᱠᱮ ᱵᱚᱞ᱾ ᱚ ᱛᱚ, ᱛᱚᱭ ᱵᱚᱞ ᱞᱮᱱᱟ᱾ ᱛᱚᱭ ᱵᱚᱞᱵᱤ ᱨᱮᱦᱚᱸ ᱫᱤᱵ᱾ এই যে এইদিকে দেখ তো, এই যে আমরা ঘর গিলা দেখাবো, এই যে পিছে দিকে এই বাড়ি আমাদের, ওই যে বিল্ডিং ঘর। नमस्कार कर दे तो, वीडियो में नमस्कार कर। पा, जोहार बोल, जोहार बोल, जोहार बोल तो, जोहार बोले दे। ᱯᱟᱯᱟ, ᱡᱚᱦᱟᱨ ᱵᱚᱞᱮ ᱫᱮ ᱛᱚ᱾ ᱡᱚᱦᱟᱨ, ᱤᱧᱟᱹᱜ ᱧᱩᱛᱩᱢ ᱫᱚ ᱫᱮᱵ ᱴᱩᱰᱩ᱾ নামটা বলে দে তো। ᱦᱚᱸ ᱛᱚ ᱫᱮᱵ ᱛᱚ, নামটা বলে দে আগে, ভিডিও মে দেখ কে নামটা বলে দে। দেব টুডু। ᱵᱚᱞ ᱛᱚ᱾ ᱩᱱᱤ ᱠᱟᱨᱴᱩᱱ ᱧᱮᱞ ᱞᱟᱹᱜᱤᱫ᱾ ᱠᱟᱨᱴᱩᱱ ᱧᱮᱞᱮ, ᱠᱟᱨᱴᱩᱱ᱾ ᱠᱟᱨᱴᱩᱱ, ᱪᱮᱫ ᱠᱟᱨᱴᱩᱱ ᱧᱮᱞᱟᱢ? ᱜᱟᱹᱰᱤ ᱠᱟᱨᱴᱩᱱ? ᱦᱮᱸ᱾ ᱴᱟᱴᱟ, ᱴᱟᱴᱟ ᱠᱚᱨ ᱫᱮ᱾ ᱴᱟᱴᱟ, ᱵᱷᱤᱰᱤᱭᱳ ᱢᱮ ᱴᱟᱴᱟ ᱠᱚᱨ ᱫᱮ᱾ ᱟᱨ ᱪᱩᱢᱩ ᱫᱮ ᱫᱮ᱾ ᱪᱩᱢᱩ ᱫᱮ ᱫᱮ᱾ ᱮᱨᱚᱠᱚᱢ ᱫᱤᱭᱮ ᱱᱚᱜᱼᱚᱭ ᱮᱨᱚᱠᱚᱢ ᱫᱮ, ᱫᱮ, ᱫᱮ᱾ ᱪᱩᱢᱩ ᱫᱮ ᱫᱮ᱾ ᱫᱮ ᱫᱮ, ᱮᱠᱷᱚᱱ ᱡᱚᱞᱫᱤ ᱪᱩᱢᱩ ᱫᱮ ᱫᱮ, ᱜᱟᱹᱰᱤ ᱠᱟᱨᱴᱩᱱ ᱫᱮᱠᱷᱟᱭ ᱫᱮ᱾ ᱪᱩᱢᱩ ᱫᱮ ᱫᱮ᱾ ᱪᱩᱢᱩ ᱫᱮ ᱫᱮ᱾ ᱫᱮ ᱫᱮ ᱪᱩᱢᱩ᱾ ᱮᱨᱚᱠᱚᱢ ᱫᱮᱠᱷ᱾ এরকম করে দেখো। এরকম, এরকম করে দে দে। ভাল সে। এরকম, এই যে উল্টা নয়, এই যে এরকম। ᱱᱚᱜᱼᱚᱭ, ᱫᱮ, ᱱᱚᱝᱠᱟ ᱛᱮ᱾ ᱫᱮ ᱫᱮ, ᱪᱩᱢᱩ ᱫᱮ ᱫᱮ᱾ ᱫᱮ ᱫᱮ, ᱟᱨ ᱠᱟᱴᱚᱱ ᱫᱮᱠᱷᱟᱭ ᱫᱮᱵᱚ᱾ ᱡᱚᱞᱫᱤ᱾ এরকম নয়, উল্টা নয়। এরকম, এটা এরকম। এটা এরকম খুল। হাতটা খুল। এরকম। এটা খুল। সিধা কর এটা। এটা সিধা। এই যে দিদিও আই গেলে, এই দিকে, এই যে দেখ, কি আলে? কই, দিদিকে নাই দেখাতে যে? ওই যে, ওই যে কে লাগে? ওই যে বিলি, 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 ওই যে ওয়াল মে বিলি। ওই যে কল গাছ ᱴᱷᱮᱱ ᱨᱚᱠᱷᱤ ᱟᱭ ᱯᱩᱥᱤ᱾ ᱴᱷᱤᱠ ᱦᱮ, ᱠᱟᱴᱚᱱ ᱫᱮᱠᱷᱟᱵᱚ ᱮᱠᱷᱚᱱ᱾ ᱱᱚᱣᱟ ᱜᱮ ᱟᱞᱮᱭᱟᱜ ᱚᱲᱟᱜ ᱫᱚ ᱦᱩᱭᱱᱟ᱾ ᱱᱚᱜᱼᱚᱭ ᱱᱚᱣᱟ ᱜᱮ ᱠᱟᱱ ᱛᱟᱞᱮᱭᱟ ᱚᱲᱟᱜ ᱫᱚ᱾ ᱟᱨ ᱵᱟᱹᱵᱩ ᱟᱡ ᱜᱚ ᱟᱨ ᱢᱤᱫᱴᱟᱝ ᱜᱤᱫᱟᱹᱨᱮ ᱦᱮᱡ ᱠᱟᱱᱟ᱾ ᱦᱚᱸ, ᱦᱚᱸ, ᱫᱮ, ᱦᱚᱸ, ᱦᱚᱸ, ᱦᱩᱭ ᱜᱮᱞ᱾ ᱴᱷᱤᱠ ᱦᱮ, ᱴᱟᱴᱟ, ᱵᱟᱭ ᱵᱟᱭ᱾